ᱛᱮᱦᱮᱧᱟᱜ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱛᱳᱭᱳ, ᱠᱟᱹᱦᱩ ᱟᱨ ᱢᱤᱨᱩ ᱪᱮᱬᱮ᱾ ᱢᱟ ᱛᱚᱵᱮ ᱱᱚᱣᱟ ᱠᱟᱹᱦᱱᱤ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱱᱟᱜ ᱜᱟᱵᱮ ᱨᱟᱥᱟ ᱚᱠᱟ ᱦᱚᱸ ᱵᱟᱝᱵᱚᱱ ᱟᱭᱩᱢᱚᱱ ᱫᱟᱲᱮᱭᱟᱜᱼᱟ᱾ ᱟᱨᱦᱚᱸ ᱟᱭᱢᱟ ᱞᱮᱠᱟᱱ ᱵᱷᱤᱰᱤᱭᱳ ᱧᱟᱢ ᱞᱟᱹᱜᱤᱫ ᱛᱮ ᱥᱤᱵᱤᱞ ᱥᱟᱸᱫᱮᱥ ᱤᱭᱩᱴᱩᱵᱽ ᱪᱮᱱᱮᱞ ᱱᱤᱛᱚᱜ ᱦᱟᱹᱵᱤᱡ ᱛᱮ ᱡᱟᱦᱟᱸᱭ ᱡᱩᱫᱤ ᱟᱹᱣᱨᱤ ᱵᱚᱱ ᱥᱟᱵᱥᱠᱨᱟᱭᱤᱵᱟ, ᱟᱯᱮ ᱫᱚ ᱫᱮ ᱞᱚᱜᱚᱱ ᱟᱨᱟᱜ ᱠᱟᱞᱟᱨ ᱛᱮ ᱚᱞ ᱟᱠᱟᱱ ᱥᱟᱵᱥᱠᱨᱟᱭᱤᱵ ᱫᱟᱵᱟᱣ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱵᱤᱨ ᱜᱟᱡᱟᱲ ᱱᱤᱥᱩᱱ ᱰᱟᱦᱟᱨ ᱛᱮ ᱫᱩᱠ ᱡᱟᱞᱟᱛᱮ ᱛᱳᱭᱳᱭ ᱛᱟᱲᱟᱢ ᱟᱠᱟᱫᱟ᱾ ᱪᱮᱫᱟᱜ ᱥᱮ ᱱᱤᱭᱟᱹ ᱢᱟᱲᱟᱝ ᱨᱮ ᱛᱳᱭᱳ ᱟᱯᱟᱛᱮ ᱜᱚᱡ ᱟᱠᱟᱱᱟ᱾ ᱚᱱᱟᱛᱮ ᱡᱟᱝ ᱵᱟᱦᱟ ᱵᱳᱦᱮᱞ ᱟᱨ ᱫᱟᱱ ᱫᱚᱠᱠᱷᱤᱱᱟ ᱞᱟᱹᱜᱤᱫ ᱜᱚᱭᱟ ᱜᱚᱝᱜᱟ ᱛᱮ ᱪᱟᱞᱟᱜ ᱢᱚᱦᱰᱟ ᱨᱮ ᱢᱮᱱᱟᱭᱟ᱾ ᱤᱱᱟᱹ ᱚᱠᱛᱚ ᱰᱟᱦᱟᱨ ᱫᱷᱟᱨᱮ ᱫᱟᱨᱮ ᱪᱮᱛᱟᱱ ᱰᱟᱹᱨ ᱠᱷᱚᱱ ᱠᱟᱹᱦᱩᱭ ᱢᱮᱱ ᱠᱮᱫᱟ, "ᱛᱳᱭᱳ ᱢᱟᱢᱟ, ᱚᱠᱟᱛᱮᱢ ᱪᱟᱞᱟᱜᱼᱟ? ᱛᱮᱦᱮᱧ ᱫᱚ ᱟᱹᱰᱤ ᱢᱩᱞᱤᱱ ᱢᱮᱫᱦᱟᱢ ᱧᱮᱞᱚᱜ ᱠᱟᱱ ᱫᱚ᱾" ᱩᱱᱨᱮ ᱛᱳᱭᱳᱭ ᱢᱮᱱ ᱠᱮᱫᱟ, "ᱟᱨ ᱪᱮᱫ ᱤᱧ ᱢᱮᱱᱟ ᱠᱟᱹᱦᱩ ᱵᱷᱟᱹᱜᱽᱱᱟᱹ, ᱟᱹᱰᱤ ᱫᱩᱠ ᱨᱮᱱᱟᱜ ᱠᱟᱛᱷᱟ᱾ ᱤᱧᱨᱮᱱ ᱡᱟᱱᱟᱢ ᱵᱟᱵᱟ ᱜᱚᱡ ᱵᱟᱹᱜᱤ ᱦᱚᱴᱚ ᱟᱠᱟᱫᱤᱧᱟᱭ, ᱚᱱᱟᱛᱮ ᱜᱚᱭᱟ ᱜᱚᱝᱜᱟ ᱪᱟᱞᱟᱜ ᱞᱟᱹᱜᱤᱫ ᱤᱧ ᱢᱚᱦᱰᱟ ᱟᱠᱟᱱᱟ᱾" ᱩᱱᱨᱮ ᱠᱟᱹᱦᱩ ᱫᱚ ᱫᱟᱨᱮ ᱪᱚᱴ ᱠᱷᱚᱱ ᱩᱰᱟᱹᱣ ᱟᱬᱜᱚ ᱠᱟᱛᱮ ᱛᱳᱭᱳ ᱥᱩᱨ ᱨᱮ ᱦᱮᱡ ᱮᱱᱟᱭ ᱟᱨᱮ ᱢᱮᱱ ᱠᱮᱫᱟ, "ᱤᱧ ᱦᱚᱸ ᱤᱧ ᱵᱟᱵᱟ ᱜᱚᱡ ᱠᱟᱛᱮ ᱫᱟᱱ ᱫᱚᱠᱠᱷᱤᱱᱟ ᱞᱟᱹᱜᱤᱫ ᱟᱹᱣᱨᱤᱧ ᱪᱟᱞᱟᱜᱼᱟ ᱜᱚᱭᱟ ᱜᱚᱝᱜᱟ ᱛᱮ᱾ ᱪᱚᱞᱚ ᱛᱚᱵᱮ ᱢᱤᱫ ᱥᱟᱶ ᱛᱮᱞᱟᱝ ᱪᱟᱞᱟᱜᱼᱟ᱾" ᱠᱟᱹᱦᱩ ᱟᱨ ᱛᱳᱭᱳ ᱛᱟᱲᱟᱢ ᱟᱠᱟᱫᱟ ᱠᱤᱱ ᱞᱟᱦᱟ ᱛᱟᱭᱚᱢ᱾ ᱪᱟᱞᱟᱣ ᱪᱟᱞᱟᱣ ᱛᱮ ᱢᱤᱨᱩ ᱪᱮᱬᱮ ᱠᱤᱱ ᱧᱟᱢ ᱠᱮᱫᱮᱭᱟ ᱠᱤᱱ᱾ ᱩᱱᱨᱮ ᱢᱤᱨᱩ ᱪᱮᱬᱮ ᱢᱮᱱᱮᱫᱟᱭ, "ᱛᱳᱭᱳ ᱢᱟᱢᱟ, ᱠᱟᱹᱦᱩ ᱥᱟᱶᱛᱮ ᱠᱟᱛᱮ ᱚᱠᱟᱛᱮᱢ ᱪᱟᱞᱟᱜᱼᱟ?" ᱩᱱᱨᱮ ᱛᱳᱭᱳᱭ ᱢᱮᱱ ᱠᱮᱫᱟ, "ᱢᱤᱨᱩ ᱵᱷᱟᱹᱜᱽᱱᱟᱹ, ᱪᱮᱫ ᱤᱧ ᱞᱟᱹᱭᱟᱢᱟ, ᱫᱩᱠ ᱨᱮᱱᱟᱜ ᱠᱟᱛᱷᱟ᱾ ᱟᱹᱞᱤᱧ ᱫᱚ ᱜᱚᱭᱟ ᱜᱚᱝᱜᱟ ᱛᱮᱞᱤᱧ ᱪᱟᱞᱟᱜ ᱠᱟᱱᱟ᱾" ᱢᱤᱨᱩ ᱪᱮᱬᱮ ᱟᱸᱡᱚᱢ ᱠᱟᱛᱮ ᱢᱮᱱ ᱠᱮᱫᱟᱭ, "ᱤᱧ ᱦᱚᱧ ᱪᱟᱞᱟᱜᱼᱟ ᱢᱟᱢᱟ, ᱤᱧᱟᱹᱜ ᱚᱱᱟ ᱠᱟᱹᱢᱤ ᱦᱚᱨᱟ ᱦᱚᱸ ᱵᱟᱹᱠᱤ ᱢᱮᱱᱟᱜᱼᱟ᱾" ᱟᱫᱚ ᱡᱷᱚᱛᱚ ᱠᱚᱜᱮ ᱠᱚ ᱰᱟᱦᱟᱨ ᱛᱮᱠᱚ ᱢᱚᱦᱰᱟᱭᱮᱱᱟ᱾ ᱤᱱᱟᱹ ᱛᱟᱭᱚᱢ ᱯᱚᱥᱪᱤᱢ ᱱᱟᱠᱷᱟ ᱦᱮᱸᱫᱮ ᱨᱤᱢᱤᱞ ᱟᱹᱰᱤ ᱵᱚᱛᱚᱨ ᱜᱮ ᱨᱟᱠᱟᱵ ᱟᱠᱟᱫᱟᱭ᱾ ᱢᱤᱫ ᱜᱷᱟᱹᱲᱤᱡ ᱛᱟᱭᱚᱢ ᱠᱷᱟᱱ ᱜᱮ ᱫᱟᱜ ᱡᱟᱹᱲᱤ ᱡᱚᱨᱚᱭ ᱮᱛᱚᱦᱚᱵ ᱠᱮᱫᱟᱭ᱾ ᱚᱱᱟ ᱥᱟᱶᱛᱮ ᱦᱩᱰᱩᱨ ᱵᱤᱡᱽᱞᱤ ᱟᱹᱰᱤ ᱡᱳᱨ ᱜᱮ᱾ ᱩᱱᱨᱮ ᱛᱳᱭᱳᱭ ᱢᱮᱱ ᱠᱮᱫᱟ, "ᱢᱟ ᱧᱮᱞ ᱵᱮᱱ ᱵᱷᱟᱹᱜᱽᱱᱟᱹ, ᱚᱠᱟᱨᱮ ᱛᱤᱸᱜᱩᱱ ᱛᱮᱵᱚᱱ ᱩᱢᱩᱞᱚᱜᱼᱟ, ᱟᱨ ᱵᱟᱝᱠᱷᱟᱱ ᱫᱟᱜ ᱨᱮᱵᱚᱱ ᱞᱚᱦᱚᱫ ᱞᱮᱱᱠᱷᱟᱱ ᱢᱟᱸᱫᱟ ᱥᱚᱨᱚᱵᱚᱨᱚ ᱨᱩᱣᱟᱹ ᱨᱟᱵᱟᱝ ᱡᱚᱴᱟᱣ ᱵᱚᱱᱟ᱾ ᱥᱟᱢᱟᱝ ᱨᱮ ᱢᱤᱫᱴᱟᱝ ᱟᱹᱰᱤ ᱢᱚᱴᱟ ᱵᱟᱲᱮ ᱫᱟᱨᱮ ᱰᱟᱹᱨ ᱧᱩᱨ ᱢᱮᱱᱟᱜᱼᱟ᱾ ᱚᱱᱟ ᱰᱟᱹᱨ ᱵᱷᱤᱛᱨᱤ ᱫᱚ ᱠᱷᱚᱠᱨᱚ ᱟᱠᱟᱱᱟ, ᱢᱤᱫ ᱫᱷᱟᱨᱮ ᱫᱚ ᱮᱥᱮᱫ ᱢᱮᱱᱟᱜᱼᱟ᱾ ᱚᱱᱟ ᱵᱷᱤᱛᱨᱤ ᱨᱮ ᱵᱚᱞᱚ ᱠᱟᱛᱮᱫ ᱠᱚ ᱩᱢᱩᱞ ᱮᱱᱟ᱾ ᱜᱷᱚᱸᱜᱚᱨ ᱨᱮᱱᱟᱜ ᱵᱷᱤᱛᱨᱤ ᱥᱮᱫ ᱠᱟᱹᱦᱩ ᱟᱨ ᱢᱤᱨᱩ ᱪᱮᱬᱮ ᱫᱚ ᱵᱷᱤᱛᱨᱤ ᱥᱮᱫ ᱴᱷᱮᱞᱟᱣ ᱥᱟᱢᱵᱟᱣ ᱠᱟᱛᱮᱫ ᱛᱳᱭᱳ ᱫᱚ ᱥᱟᱢᱟᱝ ᱥᱮᱫ ᱨᱮ ᱫᱩᱲᱩᱵ ᱛᱟᱦᱮᱸᱭᱮᱱᱟᱭ᱾ ᱟᱹᱰᱤ ᱡᱳᱨ ᱜᱮ ᱫᱟᱜ ᱮᱫᱟᱭ᱾ ᱩᱱᱨᱮ ᱠᱟᱹᱦᱩ ᱟᱨ ᱢᱤᱨᱩ ᱪᱮᱬᱮ ᱠᱤᱱ ᱞᱟᱹᱭ ᱮᱫᱟ, "ᱠᱷᱟᱹᱞᱤ ᱠᱷᱟᱹᱞᱤ ᱵᱚᱱ ᱫᱩᱲᱩᱵ ᱟᱠᱟᱱᱟ, ᱢᱟᱥᱮ ᱛᱳᱭᱳ ᱢᱟᱢᱟ, ᱠᱩᱫᱩᱢ ᱠᱟᱹᱦᱱᱤ ᱠᱚ ᱞᱟᱹᱭ ᱛᱟᱵᱚᱱ ᱢᱮ, ᱵᱟᱝᱠᱷᱟᱱ ᱵᱮᱥ ᱵᱟᱝ ᱟᱹᱭᱠᱟᱹᱜ ᱠᱟᱱᱟ᱾" ᱩᱱᱨᱮ ᱛᱳᱭᱳᱭ ᱢᱮᱱ ᱠᱮᱫᱟ, "ᱢᱟᱥᱮ ᱟᱵᱮᱱ ᱞᱟᱦᱟ ᱜᱮ ᱢᱮᱱ ᱵᱮᱱ, ᱤᱱᱟᱹ ᱛᱟᱭᱚᱢ ᱤᱧ ᱛᱚ ᱢᱤᱱᱟᱹᱧ ᱜᱮᱭᱟ᱾" ᱠᱟᱹᱦᱩ ᱟᱨ ᱢᱤᱨᱩ ᱪᱮᱬᱮ ᱠᱤᱱ ᱞᱟᱹᱭ ᱮᱫᱟ, "ᱟᱹᱞᱤᱧ ᱫᱚ ᱵᱟᱝᱞᱤᱧ ᱵᱟᱰᱟᱭᱟ᱾" ᱛᱳᱭᱳ ᱟᱫᱚ ᱠᱟᱹᱦᱱᱤ ᱮᱛᱚᱦᱚᱵ ᱠᱮᱫᱟᱭ᱾ ᱫᱟᱜ ᱡᱟᱹᱲᱤ ᱦᱚᱸ ᱦᱟᱹᱯᱤᱫ ᱠᱮᱫᱟᱭ᱾ ᱠᱟᱹᱦᱱᱤ ᱟᱸᱡᱚᱢ ᱛᱮ ᱜᱚᱭᱟ ᱜᱚᱝᱜᱟ ᱪᱟᱞᱟᱜ ᱦᱚᱸᱠᱚ ᱦᱤᱲᱤᱧ ᱟᱠᱟᱫᱟ᱾ ᱛᱳᱭᱳ ᱠᱟᱹᱦᱱᱤ ᱫᱚ ᱢᱮᱱ ᱟᱠᱟᱫ ᱜᱮ ᱢᱮᱱᱟᱭᱟ᱾ ᱢᱮᱱ ᱮᱫᱟᱭ, "ᱟᱞᱮ ᱫᱚ ᱵᱤᱨ ᱫᱷᱟᱨᱮ ᱫᱟᱨᱮ ᱨᱮ ᱞᱩᱢᱟᱹᱝ ᱟᱲᱟᱜ ᱠᱟᱛᱮᱫ ᱞᱮ ᱪᱟᱥᱮᱫ ᱠᱚ ᱛᱟᱦᱮᱸ᱾ ᱚᱠᱟ ᱠᱷᱚᱱ ᱪᱚᱝ ᱠᱟᱹᱦᱩ ᱠᱤᱥᱱᱤ ᱦᱮᱡ ᱠᱟᱛᱮ ᱟᱞᱮᱨᱮᱱ ᱞᱩᱢᱟᱹᱝ ᱫᱚᱠᱚ ᱡᱚᱢ ᱠᱚ ᱛᱟᱦᱮᱸ ᱫᱤᱱᱟᱹᱢ ᱜᱮ᱾ ᱫᱚᱢᱮᱧ ᱟᱥᱠᱮᱛ ᱪᱟᱵᱟ ᱟᱠᱟᱱᱟ᱾" ᱩᱱᱨᱮ ᱠᱟᱹᱦᱩᱭ ᱢᱮᱱ ᱠᱮᱫᱟ, "ᱤᱧ ᱫᱚ ᱚᱱᱟ ᱫᱚᱞ ᱨᱮᱫᱚ ᱵᱟᱹᱧ ᱛᱟᱦᱮᱸ ᱠᱟᱱᱟ᱾" ᱩᱱᱨᱮ ᱛᱳᱭᱳᱭ ᱢᱮᱱ ᱠᱮᱫᱟ, "ᱟᱢᱟᱜ ᱨᱚᱝ ᱡᱩᱫᱤ ᱯᱩᱸᱰ ᱦᱩᱭ ᱠᱚᱜᱼᱟ, ᱮᱱᱛᱮᱜᱟᱱ ᱵᱩᱡᱷᱟᱹᱣ ᱧᱟᱢ ᱠᱤᱭᱟᱹᱧ᱾ ᱦᱮᱸᱫᱮ ᱨᱚᱝ ᱠᱟᱹᱦᱩᱣᱟᱜ ᱫᱚᱞ ᱨᱮᱫᱚ ᱵᱟᱢ ᱛᱟᱦᱮᱸ ᱠᱟᱱᱟ᱾ ᱟᱢ ᱫᱚ ᱤᱧᱟᱹᱜ ᱟᱹᱰᱤ ᱢᱟᱨᱟᱝ ᱥᱚᱨᱵᱚᱱᱟᱥᱮᱢ ᱠᱟᱹᱢᱤ ᱟᱠᱟᱫᱟ, ᱚᱱᱟᱛᱮ ᱟᱢ ᱫᱚ ᱱᱚᱰᱮ ᱜᱤᱧ ᱢᱩᱪᱟᱹᱫ ᱢᱮᱭᱟ᱾" ᱛᱳᱭᱳ ᱴᱷᱮᱱ ᱠᱟᱹᱦᱩᱭ ᱡᱚᱢ ᱦᱚᱪᱚᱭᱮᱱᱟ᱾ ᱩᱱᱨᱮ ᱢᱤᱨᱩ ᱪᱮᱬᱮ ᱢᱮᱱ ᱠᱮᱫᱟᱭ, "ᱥᱟᱹᱨᱤᱜᱮ ᱢᱟᱢᱟ, ᱯᱟᱯᱤ ᱠᱚᱫᱚ ᱱᱟᱥᱟᱣ ᱫᱚ ᱮᱠᱟᱞ ᱞᱟᱹᱠ ᱠᱟᱱᱟ᱾" ᱢᱤᱨᱩᱭ ᱢᱮᱱ ᱮᱫᱟ, "ᱢᱟᱢᱟ, ᱟᱫᱚ ᱮᱴᱟᱜ ᱠᱟᱹᱦᱱᱤ ᱮᱛᱚᱦᱚᱵ ᱢᱮ᱾" ᱛᱳᱭᱳ ᱟᱫᱚ ᱮᱴᱟᱜ ᱠᱟᱹᱦᱱᱤ ᱮᱛᱚᱦᱚᱵ ᱠᱮᱫᱟᱭ᱾ ᱞᱟᱹᱭ ᱫᱟᱭ, "ᱟᱞᱮ ᱫᱚ ᱡᱚᱱᱰᱨᱟ ᱠᱚ ᱥᱤᱛᱩᱝ ᱨᱮᱞᱮ ᱛᱟᱥᱮᱭᱮᱫ ᱛᱟᱦᱮᱸ ᱨᱚᱦᱚᱲ ᱞᱟᱹᱜᱤᱫ, ᱢᱮᱱᱠᱷᱟᱱ ᱚᱠᱟ ᱠᱷᱚᱱ ᱪᱚᱝ ᱫᱚᱞ ᱫᱚᱞ ᱢᱤᱨᱩ ᱪᱮᱬᱮ ᱦᱮᱡ ᱠᱟᱛᱮ ᱟᱞᱮᱭᱟᱜ ᱡᱚᱱᱰᱨᱟ ᱠᱚᱫᱚ ᱠᱚ ᱡᱚᱢ ᱪᱟᱵᱟᱭᱮᱫ ᱛᱟᱦᱮᱸ᱾" ᱢᱤᱨᱩ ᱪᱮᱬᱮ ᱟᱫᱚᱭ ᱢᱮᱱ ᱮᱫᱟ, "ᱛᱳᱭᱳ ᱢᱟᱢᱟ, ᱤᱧ ᱫᱚ ᱚᱱᱟ ᱫᱚᱞ ᱨᱮᱫᱚ ᱵᱟᱹᱧ ᱛᱟᱦᱮᱸ ᱠᱟᱱᱟ ᱟᱨ ᱡᱚᱢ ᱦᱚᱸ ᱵᱟᱹᱧ ᱡᱚᱢ ᱟᱠᱟᱫᱟ᱾" ᱛᱳᱭᱳ ᱫᱚ ᱪᱮᱫ ᱠᱟᱛᱷᱟ ᱦᱚᱸ ᱵᱟᱝ ᱟᱸᱡᱚᱢ ᱠᱟᱛᱮ ᱢᱮᱱ ᱮᱫᱟᱭ, "ᱟᱢ ᱫᱚᱞᱟᱝ ᱡᱚᱢ ᱪᱟᱵᱟ ᱢᱮᱭᱟ᱾" ᱢᱤᱨᱩ ᱪᱮᱬᱮ ᱢᱮᱱ ᱮᱫᱟᱭ, "ᱡᱩᱫᱤᱢ ᱡᱚᱢᱤᱧ ᱜᱮᱭᱟ, ᱟᱢ ᱴᱷᱮᱱᱤᱧ ᱱᱮᱦᱚᱨᱚᱜ ᱠᱟᱱᱟ, ᱮᱱᱠᱷᱟᱱ ᱡᱚᱢ ᱢᱟᱲᱟᱝ ᱨᱮ ᱱᱚᱣᱟ ᱜᱷᱚᱸᱜᱚᱨ ᱠᱷᱚᱱᱟᱜ ᱩᱰᱩᱠ ᱠᱟᱛᱮ ᱫᱷᱟᱹᱨᱛᱤ ᱯᱩᱨᱤ ᱠᱚᱭᱚᱜ ᱨᱮᱱᱟᱜ ᱠᱟᱹᱴᱤᱡ ᱥᱟᱫ ᱢᱮᱱᱟᱜ ᱛᱤᱧᱟ᱾" ᱛᱳᱭᱳᱭ ᱢᱮᱱ ᱠᱮᱫᱟ, "ᱵᱩᱡᱷᱟᱹᱜ ᱠᱟᱱᱟ ᱱᱚᱰᱮ ᱠᱷᱚᱱᱟᱜ ᱫᱟᱹᱲ ᱨᱮᱱᱟᱜ ᱯᱟᱨᱟᱝᱜᱚᱛᱮᱢ ᱯᱟᱸᱡᱟᱭᱮᱫᱟ᱾" ᱩᱱᱨᱮ ᱢᱤᱨᱩ ᱪᱮᱬᱮᱭ ᱞᱟᱹᱭ ᱮᱫᱟᱭ, "ᱯᱟᱹᱛᱭᱟᱹᱣ ᱡᱩᱫᱤ ᱵᱟᱝ ᱦᱤᱡᱩᱜ ᱠᱟᱱ ᱛᱟᱢᱟ, ᱢᱟ ᱮᱱᱛᱮ ᱠᱷᱟᱱ ᱟᱢᱟᱜ ᱡᱮᱞᱮᱧ ᱪᱩᱯᱤᱛᱮ ᱤᱧᱟᱹᱜ ᱠᱟᱴᱟ ᱛᱚᱞ ᱛᱤᱧ ᱢᱮ᱾" ᱛᱳᱭᱳ ᱫᱚ ᱱᱚᱣᱟ ᱠᱟᱛᱷᱟ ᱟᱸᱡᱚᱢ ᱠᱟᱛᱮ ᱱᱚᱝᱠᱟ ᱜᱮ ᱠᱟᱹᱢᱤ ᱠᱮᱫᱟᱭ᱾ ᱟᱨ ᱢᱤᱨᱩ ᱪᱮᱬᱮ ᱫᱚ ᱵᱟᱦᱨᱮ ᱥᱮᱫ ᱮ ᱩᱰᱩᱠ ᱮᱱᱛᱮ ᱠᱟᱴᱟ ᱨᱮ ᱛᱚᱞ ᱢᱮᱱᱟᱭ ᱫᱚ ᱛᱳᱭᱳᱣᱟᱜ ᱪᱩᱯᱤ ᱫᱚ ᱞᱟᱥᱮᱨ ᱴᱷᱚᱱᱴᱟ ᱛᱮ ᱛᱷᱚᱵᱞᱟᱜ ᱵᱟᱺᱰᱤ ᱠᱟᱛᱮ ᱯᱷᱩᱨ ᱢᱮᱱᱛᱮ ᱩᱰᱟᱹᱣ ᱧᱤᱨ ᱵᱟᱹᱜᱤ ᱦᱚᱴᱚ ᱟᱫᱮᱭᱟᱭ᱾ ᱢᱤᱨᱩ ᱪᱮᱬᱮ ᱫᱟᱹᱲ ᱧᱮᱞᱛᱮ ᱛᱳᱭᱳ ᱫᱚ ᱟᱹᱰᱤ ᱡᱳᱨ ᱨᱟᱹᱜᱤᱭᱮᱱᱟᱭ, ᱪᱮᱫᱟᱜ ᱥᱮ ᱟᱭᱟᱜ ᱪᱩᱯᱤ ᱵᱟᱺᱰᱤ ᱠᱷᱟᱹᱛᱤᱨ᱾ ᱩᱱᱨᱮ ᱛᱳᱭᱳ ᱫᱚ ᱟᱫᱚ ᱢᱤᱫᱴᱟᱝ ᱰᱩᱝᱨᱤ ᱪᱮᱛᱟᱱ ᱪᱟᱞᱟᱣ ᱠᱟᱛᱮ ᱪᱩᱯᱤ ᱨᱮᱱᱟᱜ ᱦᱟᱹᱥᱩ ᱡᱟᱞᱟᱛᱮ ᱢᱤᱫᱴᱟᱝ ᱫᱷᱤᱨᱤ ᱪᱮᱛᱟᱱ ᱨᱮ ᱪᱩᱯᱤ ᱫᱚᱢᱮ ᱛᱟᱣᱟᱜ ᱮᱫ ᱛᱟᱭᱟᱭ᱾ ᱤᱱᱟᱹ ᱛᱟᱭᱚᱢ ᱚᱱᱟ ᱪᱩᱯᱤ ᱫᱚ ᱫᱚᱢᱮ ᱜᱮ ᱯᱷᱩᱞᱟᱹᱣ ᱮᱱ ᱛᱟᱭᱟ᱾ ᱩᱱ ᱠᱷᱚᱱᱟᱜ ᱜᱮ ᱛᱳᱭᱳᱣᱟᱜ ᱪᱩᱯᱤ ᱫᱚ ᱯᱷᱩᱞᱟᱹᱣ ᱜᱮ ᱛᱟᱠᱚᱣᱟ ᱟᱨ ᱢᱤᱨᱩ ᱪᱮᱬᱮ ᱧᱮᱞ ᱞᱮᱠᱚ ᱠᱷᱟᱱ ᱜᱮ ᱟᱹᱰᱤ ᱡᱳᱨ ᱠᱚ ᱨᱟᱹᱜᱤᱜᱼᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾